ᱠᱷᱚᱵᱚᱨ, ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱟᱨᱠᱤᱱ ᱡᱩᱠᱛᱚᱨᱟᱥᱴᱨᱚ ᱥᱟᱸᱜᱷᱟᱨ ᱚᱠᱛᱮ ᱢᱟᱨᱠᱤᱱ ᱫᱤᱥᱚᱢ ᱜᱚᱢᱠᱮ ᱡᱳ ᱵᱟᱭᱰᱮᱱ ᱵᱮᱜᱚᱨ ᱚᱥᱴᱨᱮᱞᱤᱭᱟ ᱨᱮᱱ ᱢᱟᱨᱟᱝ ᱢᱚᱱᱛᱨᱤ ᱮᱱᱛᱷᱚᱱᱤ ᱟᱞᱵᱟᱱᱤ ᱥᱟᱶ ᱦᱚᱸᱭ ᱜᱟᱯᱟᱞᱢᱟᱨᱟᱣ ᱟᱠᱟᱱᱟ᱾ ᱢᱟᱱᱚᱛᱟᱱ ᱢᱳᱫᱤ ᱢᱟᱨᱠᱤᱱ ᱫᱤᱥᱚᱢ ᱜᱚᱢᱠᱮ ᱡᱳ ᱵᱟᱭᱰᱮᱱ ᱥᱟᱶ ᱵᱟᱨ ᱯᱟᱦᱴᱟᱲᱤ ᱥᱚᱯᱚᱦᱚᱫ ᱨᱮᱭᱟᱜ ᱡᱩᱫᱟᱹ ᱡᱩᱫᱟᱹ ᱥᱟᱛᱟᱢ ᱠᱚ ᱤᱫᱤ ᱠᱟᱛᱮ ᱜᱟᱯᱟᱞᱢᱟᱨᱟᱣ ᱚᱠᱛᱮ ᱱᱟᱣᱟ ᱥᱮᱢᱤ ᱠᱚᱱᱰᱟᱠᱴᱚᱨ ᱯᱷᱮᱵᱨᱤᱠᱮᱥᱚᱱ ᱯᱟᱱᱛᱷᱟ ᱛᱮᱭᱟᱨ ᱨᱮ ᱵᱟᱱᱟᱨ ᱫᱤᱥᱚᱢ ᱠᱤᱱ ᱢᱤᱫ ᱢᱚᱛ ᱟᱠᱟᱱᱟ᱾ ᱱᱚᱣᱟ ᱤᱫᱤ ᱠᱟᱛᱮ ᱵᱟᱱᱟᱨ ᱞᱤᱰᱟᱨ ᱜᱮ GF Kolkata power centre ᱟᱹᱰᱤ ᱛᱮᱫ ᱠᱤᱱ ᱥᱟᱨᱦᱟᱣ ᱟᱠᱟᱫᱼᱟ᱾ ᱵᱟᱱᱟᱨ ᱫᱤᱥᱚᱢᱟᱜ ᱜᱚᱲᱚ ᱥᱚᱯᱚᱦᱚᱫ ᱟᱨ ᱵᱮᱵᱚᱥᱛᱷᱟ ᱫᱟᱨᱟᱭ ᱛᱮᱜᱮ ᱚᱱᱟ ᱫᱚ ᱛᱷᱟᱯᱚᱱ ᱜᱟᱱᱚᱜᱼᱟ ᱢᱮᱱᱛᱮ ᱵᱟᱱᱟᱨ ᱞᱤᱰᱟᱨ ᱜᱮ ᱟᱸᱥ ᱠᱤᱱ ᱥᱚᱫᱚᱨ ᱟᱠᱟᱫᱼᱟ᱾ ᱯᱚᱱᱚᱛ ᱥᱚᱨᱠᱟᱨᱟᱜ ᱵᱟᱨᱭᱟ ᱥᱟᱶᱛᱟᱨᱤ ᱯᱟᱱᱛᱷᱟ ᱫᱮᱥ ᱫᱤᱥᱚᱢ ᱛᱷᱚᱠ ᱨᱮ ᱟᱨᱦᱚᱸ ᱥᱟᱨᱦᱟᱣ ᱮ ᱧᱟᱢ ᱟᱠᱟᱫᱼᱟ᱾ ᱯᱟᱹᱴᱷᱩᱣᱟᱹ ᱠᱩᱲᱤ ᱜᱤᱫᱽᱨᱟᱹ ᱠᱚ ᱞᱟᱹᱜᱤᱫ ᱠᱚᱱᱱᱟᱥᱨᱤ ᱟᱨ ᱨᱩᱯᱚᱥᱨᱤ, ᱱᱚᱣᱟ ᱠᱤᱱ ᱵᱟᱱᱟᱨ ᱯᱟᱱᱛᱷᱟ ᱤᱥᱴ 2024 ᱠᱚᱱᱠᱞᱮᱵᱽ ᱞᱮᱠᱟᱱ ᱫᱮᱥ ᱫᱤᱥᱚᱢ ᱢᱚᱧᱪᱚ ᱨᱮ ᱤᱭᱩᱱᱤᱥᱮᱯᱷ ᱟᱜ ᱡᱚᱛᱚᱢ ᱠᱷᱚᱱ ᱞᱟᱯᱷᱟᱝ ᱛᱷᱚᱠ ᱨᱮᱱ ᱚᱯᱷᱤᱥᱟᱨ ᱠᱚ ᱦᱚᱛᱮᱛᱮ ᱥᱟᱨᱦᱟᱣ ᱟᱠᱟᱱᱟ ᱢᱮᱱᱛᱮ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱱᱤᱡᱮᱨᱟᱜ ᱮᱠᱥ ᱦᱮᱱᱰᱮᱞ ᱨᱮ ᱢᱮᱱ ᱟᱠᱟᱫᱼᱟ᱾ ᱯᱚᱱᱚᱛ ᱨᱮᱭᱟᱜ ᱡᱩᱫᱟᱹ ᱡᱩᱫᱟᱹ ᱥᱟᱶᱛᱟ ᱵᱷᱟᱹᱞᱟᱹᱭ ᱯᱟᱱᱛᱷᱟ ᱠᱚ ᱫᱮᱥ ᱫᱤᱥᱚᱢ ᱛᱷᱚᱠ ᱨᱮ ᱦᱮᱸ ᱥᱟᱭ ᱮ ᱧᱟᱢᱮᱫᱼᱟ ᱢᱮᱱᱛᱮ ᱦᱚᱸ ᱢᱩᱠᱷᱤᱭᱟᱹ ᱢᱚᱱᱛᱨᱤ ᱢᱮᱱ ᱛᱚᱨᱟ ᱠᱮᱫᱼᱟ᱾ ᱱᱚᱛᱮ ᱛᱤᱨᱞᱟᱹ ᱠᱚᱣᱟᱜ ᱡᱩᱫᱟᱹ ᱡᱩᱫᱟᱹ ᱵᱷᱟᱹᱞᱟᱹᱭ ᱟᱱᱟᱜ ᱯᱟᱱᱛᱷᱟ ᱠᱚ ᱪᱟᱹᱞᱩ ᱠᱷᱟᱹᱛᱤᱨ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱨᱦᱟᱣ ᱟᱨ ᱜᱩᱱ ᱢᱟᱱᱟᱣ ᱫᱤᱥᱟᱹ ᱛᱨᱤᱱᱚᱢᱩᱞ ᱠᱚᱝᱜᱨᱮᱥ ᱟᱜ ᱛᱤᱨᱞᱟᱹ ᱪᱟᱸᱜᱟ ᱫᱚ ᱰᱟᱦᱟᱨ ᱨᱮ ᱟᱬᱜᱚᱱ ᱠᱟᱱᱟ᱾ ᱫᱟᱨᱟᱠᱟᱱ 30 ᱥᱮᱯᱴᱮᱢᱵᱚᱨ ᱠᱳᱞᱠᱟᱛᱟ ᱥᱟᱶᱛᱮ ᱯᱚᱱᱚᱛ ᱡᱟᱠᱟᱛ ᱨᱮ ᱛᱤ ᱛᱤ ᱥᱟᱯᱟᱵ ᱠᱟᱹᱢᱤ ᱦᱚᱨᱟ ᱠᱚ ᱥᱟᱯᱲᱟᱣᱟ ᱢᱮᱱᱛᱮ ᱛᱤᱨᱞᱟᱹ ᱪᱟᱸᱜᱟ ᱨᱮᱱ ᱯᱚᱱᱚᱛ ᱥᱚᱵᱷᱟᱱᱮᱛᱨᱤ ᱟᱨ ᱢᱚᱱᱛᱨᱤ ᱢᱟᱱᱰᱚᱞ ᱨᱮᱱ ᱥᱚᱦᱮᱫ ᱪᱚᱱᱫᱨᱤᱢᱟ ᱵᱷᱚᱴᱴᱟᱪᱟᱨᱡᱚᱭ ᱢᱮᱱ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 29 ᱥᱮᱯᱴᱮᱢᱵᱚᱨ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱜᱩᱱᱤ ᱵᱷᱟᱹᱵᱤᱛ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱴᱤᱧ ᱡᱚᱝᱟ᱾ 29 ᱢᱟᱹᱦᱤᱛ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱨᱮᱜᱮ ᱱᱚᱣᱟ ᱫᱚ ᱟᱸᱡᱚᱢᱚᱜᱼᱟ᱾ ᱞᱟᱹᱭ ᱛᱚᱨᱟ ᱞᱮᱠ ᱠᱟᱱᱟ, ᱢᱟᱨᱟᱝ ᱢᱚᱱᱛᱨᱤᱭᱟᱜ ᱱᱚᱣᱟ ᱫᱚ ᱪᱟᱸᱫᱚᱠᱤᱭᱟᱹ ᱵᱮᱛᱟᱨ ᱟᱠᱷᱲᱟ ᱨᱮᱭᱟᱜ 114 ᱟᱱᱟᱜ ᱯᱚᱨᱵᱚ ᱠᱟᱱᱟ᱾ ᱟᱨᱡᱤ ᱠᱚᱨ ᱦᱟᱥᱯᱟᱛᱟᱞ ᱜᱷᱚᱴᱚᱱᱟ ᱨᱮᱭᱟᱜ ᱛᱚᱫᱚᱱᱛᱚ ᱨᱮ ᱛᱮᱦᱮᱧ ᱥᱤᱵᱤᱟᱭ ᱫᱚ ᱟᱨᱦᱚᱸ ᱥᱚᱱᱫᱤᱯ ᱜᱷᱳᱥ ᱨᱮᱱ ᱥᱩᱨ ᱰᱟᱠᱛᱟᱨ ᱵᱤᱨᱩᱯᱟᱠᱠᱷᱚ ᱵᱤᱥᱥᱟᱥ, ᱚᱵᱷᱤᱠ ᱫᱮ ᱟᱨ ᱥᱚᱣᱨᱚᱵᱷ ᱯᱟᱞ ᱥᱤᱡᱤᱳ ᱠᱚᱢᱯᱞᱮᱠᱥ ᱨᱮᱠᱚ ᱛᱚᱞᱚᱵ ᱞᱮᱫ ᱠᱚᱣᱟ᱾ ᱱᱚᱣᱟ ᱥᱟᱶᱛᱮᱜᱮ ᱴᱟᱞᱟ ᱛᱷᱟᱱᱟ ᱨᱮᱱ ᱮᱥᱟᱭ ᱪᱤᱱᱢᱚᱭ ᱵᱤᱥᱥᱟᱥ ᱦᱚᱸᱠᱚ ᱦᱚᱦᱚ ᱟᱠᱟᱣᱟᱫᱮᱭᱟ᱾ ᱩᱱᱠᱩ ᱥᱟᱱᱟᱢ ᱜᱮ ᱥᱤᱡᱤᱳ ᱠᱚᱢᱯᱞᱮᱠᱥ ᱛᱮᱠᱚ ᱥᱮᱴᱮᱨ ᱟᱠᱟᱱᱟ᱾ ᱢᱮᱱ ᱛᱚᱨᱟ ᱞᱮᱠ ᱠᱟᱱᱟ, ᱵᱤᱨᱩᱯᱟᱠᱠᱷᱚ ᱵᱤᱥᱥᱟᱥ, ᱚᱵᱷᱤᱠ ᱫᱮ ᱟᱨ ᱥᱚᱣᱨᱚᱵᱷ ᱯᱟᱞ ᱛᱮᱠᱚ ᱫᱚ ᱦᱚᱞᱟ ᱟᱹᱰᱤ ᱧᱤᱫᱟᱹ ᱦᱟᱹᱵᱤᱡ ᱠᱚ ᱡᱮᱨᱟ ᱟᱠᱟᱫ ᱠᱚᱣᱟ᱾ Wikimedians of Santali Language User Group R Centre for Internet and Society ᱟᱜ ᱡᱩᱢᱤᱫ ᱠᱩᱨᱩᱢᱩᱴᱩ ᱛᱮ ᱛᱚᱸᱜᱮ ᱥᱮᱯᱴᱮᱢᱵᱚᱨ ᱪᱟᱸᱫᱚ ᱯᱟᱨᱚᱢᱮᱱ 13 ᱢᱟᱹᱦᱤᱛ ᱠᱷᱚᱱ 15 ᱢᱟᱹᱦᱤᱛ ᱦᱟᱹᱵᱤᱡ ᱯᱮ ᱢᱟᱦᱟ ᱫᱷᱩᱨᱤᱭᱟᱹ ᱠᱳᱞᱠᱟᱛᱟ ᱨᱮᱭᱟᱜ ᱦᱳᱴᱮᱞ ᱦᱟᱭᱟᱛ ᱥᱮᱱᱴᱨᱤᱠ ᱨᱮ ᱡᱩᱢᱤᱫ, ᱩᱛᱱᱟᱹᱣ ᱟᱨ ᱜᱮᱭᱟᱱ ᱥᱟᱶᱛᱟ ᱨᱮ ᱥᱟᱱᱟᱢ ᱦᱚᱲᱟᱜ ᱵᱟᱨᱟᱵᱟᱨᱤ ᱛᱮ ᱨᱚᱲ ᱨᱮᱭᱟᱜ ᱫᱟᱣ ᱛᱟᱦᱮᱱ ᱫᱤᱥᱟᱹᱛᱮ ᱢᱤᱫ ᱠᱟᱹᱢᱤ ᱦᱚᱨᱟ ᱠᱚ ᱥᱟᱯᱲᱟᱣ ᱞᱮᱫᱼᱟ᱾ ᱱᱚᱣᱟ ᱥᱟᱯᱲᱟᱣ ᱟᱠᱷᱲᱟ ᱨᱮ ᱣᱤᱠᱤᱢᱤᱰᱤᱭᱟ ᱞᱟᱣᱟᱱᱟ ᱨᱮᱱ ᱧᱩᱢ ᱩᱨᱩᱢ ᱜᱚᱢᱠᱮ ᱢᱟᱱᱚᱛᱟᱱ ᱛᱟᱱᱵᱷᱤᱨ ᱦᱟᱥᱟᱱ, ᱮᱠᱡᱤᱠᱤᱭᱩᱴᱤᱵᱷ ᱰᱟᱭᱨᱮᱠᱴᱚᱨ, ᱱᱤᱛᱮᱥ ᱜᱤᱞ, ᱯᱨᱳᱜᱨᱟᱢ ᱚᱯᱷᱤᱥᱟᱨ ᱟᱨ ᱥᱩᱵᱳᱫᱷ ᱠᱩᱞᱠᱟᱨᱱᱤ, ᱱᱩᱠᱩ ᱫᱚ ᱥᱟᱱᱟᱢ CIS A2K ᱠᱷᱚᱱ ᱠᱚ ᱥᱮᱴᱮᱨ ᱞᱮᱱᱟ᱾ ᱱᱩᱠᱩ ᱜᱚᱢᱠᱮ ᱠᱚ ᱵᱮᱜᱚᱨ ᱥᱟᱯᱲᱟᱣ ᱟᱠᱷᱲᱟ ᱨᱮ ᱵᱤᱥᱥᱚ ᱵᱷᱟᱨᱚᱛᱤ ᱨᱮᱭᱟᱜ ᱥᱟᱱᱛᱟᱞᱤ ᱰᱤᱯᱟᱨᱴᱢᱮᱱᱴ ᱨᱮᱱ ᱮᱥᱤᱥᱴᱮᱱᱴ ᱯᱨᱚᱯᱷᱮᱥᱟᱨ ᱰᱚᱠᱴᱚᱨ ᱨᱟᱢᱩ ᱦᱮᱢᱵᱨᱚᱢ, ᱡᱟᱫᱚᱵᱯᱩᱨ ᱡᱮᱜᱮᱛ ᱵᱤᱫᱽᱭᱟᱹᱜᱟᱲ ᱨᱮᱱ ᱰᱚᱠᱴᱚᱨ ᱨᱟᱦᱤ ᱥᱚᱨᱮᱱ ᱟᱨ IIIT Hyderabad ᱨᱮᱱ ᱯᱨᱳᱜᱨᱟᱢ ᱢᱮᱱᱮᱡᱟᱨ ᱠᱨᱩᱯᱟᱞ ᱠᱟᱥᱥᱚᱯ ᱮᱢᱟᱱ ᱦᱚᱸ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱱᱚᱣᱟ ᱯᱚᱱᱚᱛ ᱨᱮᱱ ᱵᱳᱫᱷᱤᱥᱚᱛᱛᱚ ᱟᱨ ᱚᱱᱚᱱᱱᱟ ᱢᱚᱱᱰᱚᱞ ᱥᱟᱶᱛᱮ ᱟᱥᱟᱢ ᱠᱷᱚᱱ ᱱᱚᱭᱚᱱ ᱡᱳᱛᱤᱱᱟᱛᱷ ᱟᱨ ᱯᱨᱚᱱᱚᱢᱤᱠᱟ ᱚᱫᱷᱤᱠᱟᱨᱤ ᱦᱚᱸ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ Wikimedians of Santali Language User Group ᱨᱮᱱ ᱟᱨ ᱥᱤᱱᱤ ᱵᱚᱱᱡᱚᱱ ᱢᱩᱨᱢᱩ, ᱨᱟᱢᱡᱤᱛ ᱴᱩᱰᱩ, ᱵᱩᱫᱷᱤ ᱵᱟᱥᱠᱮ ᱟᱨ ᱥᱚᱠᱩᱱᱛᱚᱞᱟ ᱢᱟᱱᱰᱤ ᱮᱢᱟᱱ ᱠᱚᱣᱟᱜ ᱡᱩᱢᱤᱫ ᱠᱩᱨᱩᱢᱩᱴᱩ ᱛᱮᱜᱮ ᱱᱚᱣᱟ ᱠᱟᱹᱢᱤ ᱦᱚᱨᱟ ᱫᱚ ᱥᱟᱹᱨᱤ ᱡᱚᱣᱟᱣ ᱞᱮᱱᱟ᱾ ᱯᱚᱱᱚᱛ ᱨᱮᱭᱟᱜ ᱵᱷᱚᱭᱚᱝᱠᱟᱨ ᱵᱟᱱ ᱯᱚᱨᱤᱥᱛᱷᱤᱛᱤ ᱤᱫᱤ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱟᱨᱦᱚᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱴᱷᱮᱱ ᱪᱤᱴᱷᱤ ᱠᱳᱞ ᱠᱮᱫᱼᱟ᱾ ᱢᱩᱠᱷᱭᱚᱢᱚᱱᱛᱨᱤ ᱫᱚ ᱢᱟᱦᱫᱮᱨ ᱦᱤᱞᱳᱜ ᱯᱚᱱᱚᱛ ᱨᱮᱭᱟᱜ ᱵᱟᱱ ᱯᱚᱨᱤᱥᱛᱷᱤᱛᱤ ᱤᱫᱤ ᱠᱟᱛᱮ ᱟᱨ DVC ᱪᱮᱛᱟᱱ ᱵᱮᱡᱟᱨ ᱥᱚᱫᱚᱨ ᱠᱟᱛᱮ ᱢᱟᱨᱟᱝ ᱢᱚᱱᱛᱨᱤ ᱴᱷᱮᱱ ᱯᱳᱭᱞᱳ ᱪᱤᱴᱷᱤ ᱠᱳᱞ ᱞᱮᱫᱼᱟ᱾ ᱠᱮᱱᱫᱨᱤᱭᱚ ᱫᱟᱜ ᱫᱚᱯᱛᱚᱨ ᱨᱮᱱ ᱢᱚᱱᱛᱨᱤ ᱥᱤ ᱟᱨ ᱯᱟᱛᱤᱞ ᱚᱱᱟ ᱪᱤᱴᱷᱤ ᱨᱮᱭᱟᱜ ᱛᱮᱞᱟ ᱨᱮ ᱫᱟᱹᱵᱤ ᱞᱮᱫᱼᱟ ᱡᱮ ᱯᱚᱱᱚᱛᱟᱜ ᱦᱮᱸ ᱨᱮᱵᱮᱱ ᱛᱟᱭᱚᱢ ᱜᱮ DVC ᱫᱚ ᱢᱟᱭᱛᱷᱚᱱ ᱟᱨ ᱯᱟᱧᱪᱮᱛ ᱠᱷᱚᱱ ᱫᱟᱜ ᱮ ᱟᱲᱟᱜ ᱞᱮᱫᱼᱟ᱾ ᱱᱚᱣᱟ ᱛᱮᱞᱟ ᱨᱮᱜᱮ ᱢᱩᱠᱷᱭᱚᱢᱚᱱᱛᱨᱤ ᱢᱮᱱ ᱟᱠᱟᱫᱼᱟ ᱡᱮ ᱠᱮᱱᱫᱨᱚ ᱫᱚ ᱮᱲᱮ ᱠᱟᱛᱷᱟᱭ ᱢᱮᱱᱮᱫᱼᱟ, ᱪᱮᱫᱟᱜ ᱥᱮ DVC ᱫᱚ ᱟᱹᱰᱤ ᱫᱷᱟᱣ ᱜᱮ ᱯᱚᱱᱚᱛᱟᱜ ᱦᱮᱸ ᱥᱟᱭ ᱵᱮᱜᱚᱨ ᱜᱮ ᱫᱟᱜ ᱮ ᱟᱲᱟᱜ ᱟᱠᱟᱫᱼᱟ᱾ ᱯᱩᱪᱷᱤᱢ ᱛᱟᱞᱟ ᱵᱚᱝᱜᱳᱯᱚᱥᱟᱜᱚᱨ ᱟᱨ ᱫᱚᱠᱷᱤᱱ ᱢᱟᱭᱟᱱᱢᱟᱨ ᱥᱟᱹᱢᱩᱫ ᱡᱟᱯᱟᱜ ᱨᱮ ᱛᱮᱭᱟᱨ ᱟᱠᱟᱱ ᱜᱷᱩᱨᱱᱤ ᱵᱷᱟᱱᱰᱚ ᱚᱨᱥᱚᱝ ᱛᱮ ᱜᱟᱯᱟ ᱯᱩᱪᱷᱤᱢ ᱛᱟᱞᱟ ᱵᱚᱝᱜᱳᱯᱚᱥᱟᱜᱚᱨ ᱟᱨ ᱥᱩᱨ ᱥᱩᱯᱩᱨ ᱮᱞᱟᱠᱟ ᱨᱮ ᱫᱟᱜ ᱨᱤᱢᱤᱞ ᱩᱱᱟᱹᱣ ᱟᱸᱥ ᱦᱮᱱᱟᱜᱼᱟ᱾ ᱱᱚᱣᱟ ᱫᱟᱨᱟᱭ ᱛᱮ ᱛᱮᱦᱮᱧ ᱠᱷᱚᱱ ᱫᱟᱨᱟᱠᱟᱱ ᱥᱤᱸᱜᱮ ᱢᱟᱦᱟ ᱦᱟᱹᱵᱤᱡ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱷᱚᱛᱚᱢ ᱡᱮᱞᱟ ᱨᱮᱜᱮ ᱦᱟᱹᱞᱠᱟᱹ ᱠᱷᱚᱱ ᱢᱟᱡᱷᱟᱨᱤ ᱧᱚᱜ ᱫᱟᱜ ᱡᱟᱹᱲᱤ ᱟᱸᱥ ᱦᱮᱱᱟᱜᱼᱟ᱾ ᱚᱱᱟ ᱢᱩᱫᱽᱨᱮ ᱟᱭᱢᱟ ᱮᱞᱟᱠᱟ ᱨᱮᱜᱮ ᱦᱟᱫᱟᱨ ᱦᱚᱭ ᱟᱨ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾